ᱤᱧ ᱫᱚ ᱥᱴᱤᱯᱷᱟᱱ ᱴᱩᱰᱩ ᱠᱟᱹᱱᱟᱹᱧ, ᱦᱮᱸ᱾ ᱦᱮᱸ ᱫᱟᱫᱟ, ᱢᱮᱱ ᱵᱤᱱ᱾ ᱟᱫᱚ ᱚᱱᱟᱜᱤᱧ ᱢᱮᱱ ᱛᱟᱦᱮᱱᱟ, ᱪᱮᱫ ᱠᱚ ᱵᱷᱤᱰᱤᱭᱳ ᱠᱚ ᱟᱲᱟᱜ ᱠᱟᱱ, ᱤᱧ ᱢᱟ ᱵᱤᱨᱳᱫᱷ ᱨᱮᱢᱟ ᱵᱟᱹᱧ ᱥᱮᱨᱮᱧ ᱠᱟᱜ, ᱚᱱᱟ ᱚᱞᱪᱤᱠᱤ ᱵᱤᱨᱳᱫᱷ ᱨᱮᱢᱟ᱾ ᱚᱱᱟ ᱫᱚ ᱵᱤᱨᱳᱫᱷ ᱫᱚ ᱵᱟᱝ ᱠᱟᱱᱟ, ᱚᱱᱟ ᱫᱚ ᱨᱚᱦᱢᱟᱱ ᱨᱮᱱ ᱠᱚ ᱥᱮᱨᱮᱧ ᱦᱚᱪᱚ ᱞᱤᱫᱤᱧᱟ, ᱟᱫᱚ ᱵᱤᱨᱳᱫᱷ ᱫᱚ ᱵᱟᱝ ᱠᱟᱱᱟ ᱚᱱᱟ ᱫᱚ᱾ ᱵᱷᱤᱰᱤᱭᱳ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱛᱚ ᱛᱮᱦᱮᱧ ᱱᱚᱣᱟ ᱵᱷᱤᱰᱤᱭᱳ ᱛᱮᱭᱟᱨ ᱨᱮᱭᱟᱜ ᱤᱧᱟᱹᱜ ᱠᱳᱱᱳ ᱢᱳᱴᱤᱵᱷ ᱵᱟᱝ ᱛᱟᱦᱮᱸ ᱠᱟᱱᱟ, ᱢᱮᱱᱠᱷᱟᱱ ᱠᱤᱪᱷᱩ ᱠᱤᱪᱷᱩ ᱜᱚᱝᱠᱮ ᱛᱟᱠᱚ ᱱᱚᱝᱠᱟ ᱠᱚ ᱠᱚᱢᱮᱱᱴ ᱮᱫ ᱛᱟᱦᱮᱸᱫ, ᱱᱩᱱᱟᱹᱜ ᱡᱟᱹᱥᱛᱤ ᱠᱚ ᱠᱚᱢᱮᱱᱴ ᱮᱫ ᱛᱟᱦᱮᱸᱫ, ᱡᱟᱦᱟᱸ ᱫᱟᱨᱟᱭ ᱛᱮ ᱛᱮᱦᱮᱧ ᱤᱧ ᱱᱚᱣᱟ ᱵᱷᱤᱰᱤᱭᱳ ᱛᱮᱭᱟᱨ ᱦᱩᱭᱩᱜ ᱠᱟᱱ ᱛᱤᱧᱟ᱾ ᱛᱚ ᱡᱚᱠᱷᱚᱱ ᱥᱴᱤᱯᱷᱮᱱ ᱫᱟᱫᱟ ᱛᱟᱹᱠᱤᱱ ᱠᱤᱱ ᱯᱷᱳᱱ ᱞᱮᱫ ᱛᱟᱦᱮᱸᱱ, ᱜᱟᱞᱚᱪ ᱦᱩᱭᱱᱟ, ᱜᱟᱞᱚᱪ ᱛᱟᱭᱚᱢ ᱟᱹᱰᱤ ᱱᱟᱯᱟᱭ ᱵᱩᱡᱷᱟᱹᱣ ᱮᱱᱟ᱾ ᱢᱮᱱᱠᱷᱟᱱ ᱠᱤᱪᱷᱩ ᱠᱤᱪᱷᱩ ᱜᱚᱝᱠᱮ ᱛᱟᱠᱚ ᱱᱩᱱᱟᱹᱜ ᱠᱚ ᱠᱚᱢᱮᱱᱴ ᱮᱫᱟ, ᱱᱩᱱᱟᱹᱜ ᱡᱟᱹᱥᱛᱤ ᱠᱚ ᱠᱚᱢᱮᱱᱴ ᱮᱫᱟ, ᱡᱟᱦᱟᱸ ᱫᱟᱨᱟᱭ ᱛᱮ ᱤᱧ ᱥᱴᱤᱯᱷᱮᱱ ᱴᱩᱰᱩ ᱫᱟᱫᱟ ᱛᱟᱹᱠᱤᱱ ᱴᱷᱮᱱ ᱤᱠᱟᱹᱧ ᱠᱷᱚᱡᱚᱜᱼᱟ ᱡᱮ ᱱᱚᱣᱟ ᱵᱷᱤᱰᱤᱭᱳ ᱛᱮᱭᱟᱨ ᱦᱩᱭᱩᱜ ᱠᱟᱱ ᱛᱤᱧᱟ᱾ ᱚᱱᱟ ᱥᱟᱶᱛᱮ ᱥᱟᱱᱟᱢ ᱥᱮᱞᱤᱵᱨᱤᱴᱤ ᱠᱚ, ᱡᱟᱦᱟᱸ ᱛᱤᱱᱟᱹᱜ ᱜᱮ ᱢᱟᱱᱟᱣ ᱜᱩᱱᱟᱹᱣ ᱥᱮᱞᱤᱵᱨᱤᱴᱤ ᱠᱚ ᱢᱮᱱᱟᱜ ᱠᱚᱣᱟ, ᱱᱩᱠᱩ ᱴᱷᱮᱱ ᱡᱟᱥᱴ ᱱᱚᱣᱟ ᱜᱤᱧ ᱢᱮᱛᱟ ᱵᱚᱱᱟ ᱡᱮ ᱡᱟᱦᱟᱸᱭ ᱵᱚᱫᱱᱟᱢ ᱞᱟᱹᱜᱤᱫ ᱱᱤᱭᱩᱡᱽ ᱵᱟᱹᱧ ᱠᱚᱵᱷᱟᱨ ᱮᱫᱟ, ᱛᱚ ᱤᱧ ᱡᱟᱹᱥᱛᱤ ᱠᱷᱚᱱ ᱡᱟᱹᱥᱛᱤ ᱱᱟᱯᱟᱭ ᱱᱟᱯᱟᱭ ᱱᱤᱭᱩᱡᱽ ᱜᱤᱧ ᱠᱚᱵᱷᱟᱨ ᱜᱮᱭᱟ᱾ ᱛᱚ ᱚᱱᱟ ᱛᱟᱞᱟ ᱠᱷᱚᱱᱟᱜ ᱡᱩᱫᱤ ᱢᱤᱫ ᱵᱟᱨ ᱵᱟᱹᱲᱤᱡ ᱱᱤᱭᱩᱡᱽ ᱦᱤᱡᱩᱜᱼᱟ, ᱛᱚ ᱚᱱᱟᱨᱮ ᱤᱧ ᱪᱮᱫ ᱤᱧ ᱪᱤᱠᱟᱹ ᱫᱟᱲᱮᱭᱟᱜᱼᱟ, ᱞᱟᱹᱭ ᱯᱮ? ᱛᱚ ᱱᱚᱣᱟ ᱤᱫᱤ ᱠᱟᱛᱮ ᱡᱟᱹᱥᱛᱤ ᱵᱟᱵᱚᱱ ᱞᱟᱹᱭᱟ᱾ ᱛᱚ ᱡᱟᱦᱟᱸᱭ ᱜᱚᱝᱠᱮ ᱠᱚ ᱠᱚᱢᱮᱱᱴ ᱟᱠᱟᱫᱟ, ᱛᱚ ᱫᱮᱞᱟ ᱮᱱᱠᱷᱟᱱ ᱚᱱᱟ ᱠᱚᱢᱮᱱᱴ ᱤᱫᱤ ᱠᱟᱛᱮ ᱵᱚᱱ ᱵᱟᱲᱟᱭ ᱞᱮᱜᱮ᱾ ᱠᱤᱪᱷᱩ ᱠᱤᱪᱷᱩ ᱜᱚᱝᱠᱮ ᱠᱚᱵᱚᱱ ᱠᱚᱢᱮᱱᱴ ᱮᱫᱟ, ᱡᱟᱦᱟᱸᱭ ᱠᱚᱫᱚ ᱵᱚᱱ ᱞᱟᱹᱭ ᱮᱫᱟ ᱡᱮ ᱟᱞᱮ ᱫᱚ ᱥᱟᱱᱛᱟᱲ ᱵᱟᱝ ᱠᱟᱱᱟᱞᱮ, ᱤᱥᱟᱹᱭ ᱠᱟᱱᱟᱞᱮ᱾ ᱛᱚ ᱜᱚᱝᱠᱮ ᱠᱚᱧ ᱢᱮᱛᱟ ᱵᱚᱱᱟ ᱱᱚᱣᱟ ᱜᱮ, ᱛᱚ ᱥᱚᱨᱮᱱ, ᱴᱩᱰᱩ, ᱡᱟᱦᱟᱸ ᱠᱤᱥᱠᱩ ᱠᱚ ᱢᱮᱱᱟᱜᱼᱟ, ᱱᱚᱣᱟ ᱠᱚᱫᱚ ᱵᱟᱝ ᱚᱞ ᱟᱛᱮᱫ ᱟᱯᱮ ᱠᱚᱣᱟᱜ ᱡᱟᱦᱟᱸ ᱢᱮᱱᱟᱜᱼᱟ ᱚᱱᱟ ᱠᱚ ᱚᱞ ᱛᱟᱵᱚᱱ ᱯᱮ, ᱦᱮᱸ᱾ ᱟᱨ ᱤᱧ ᱫᱚ ᱵᱟᱹᱧ ᱢᱮᱛᱟ ᱵᱚᱱ ᱠᱟᱱᱟ ᱟᱯᱮ ᱫᱚ ᱤᱥᱟᱹᱭ ᱠᱟᱱᱟ ᱯᱮ ᱥᱮ ᱪᱤᱞᱤ ᱠᱟᱱᱟ ᱯᱮ, ᱥᱟᱱᱛᱟᱲ ᱵᱟᱝ ᱠᱟᱱᱟ ᱯᱮ, ᱚᱱᱟ ᱤᱫᱤ ᱠᱟᱛᱮᱫ ᱚᱱᱟ ᱵᱷᱤᱰᱤᱭᱳ ᱨᱮᱫᱚ ᱵᱟᱹᱧ ᱢᱮᱱ ᱟᱠᱟᱫᱟ᱾ ᱛᱚ ᱱᱚᱝᱠᱟ ᱯᱮ ᱠᱚᱢᱮᱱᱴ ᱮᱫᱟ, ᱱᱚᱣᱟ ᱠᱚᱫᱚ ᱱᱟᱯᱟᱭ ᱵᱟᱝ ᱠᱟᱱᱟ᱾ ᱱᱚᱣᱟ ᱥᱟᱶᱛᱮ ᱟᱭᱢᱟ ᱜᱟᱱ ᱜᱚᱝᱠᱮ ᱠᱚ ᱟᱭᱢᱟ ᱠᱤᱪᱷᱩ ᱵᱚᱱ ᱠᱚᱢᱮᱱᱴ ᱮᱫᱟ, ᱚᱱᱟ ᱥᱟᱶᱛᱮ ᱟᱭᱢᱟ ᱜᱟᱱ ᱤᱢᱳᱡᱤ ᱠᱚᱵᱚᱱ ᱫᱮᱠᱷᱟᱣ ᱮᱫᱟ᱾ ᱛᱚ ᱜᱚᱝᱠᱮ ᱠᱚ ᱱᱚᱣᱟ ᱜᱤᱧ ᱢᱮᱛᱟ ᱵᱚᱱᱟ ᱡᱮ ᱟᱞᱮ ᱦᱚᱸ ᱢᱮᱱ ᱞᱮ ᱵᱟᱲᱟᱭ ᱜᱮᱭᱟ, ᱢᱮᱱᱠᱷᱟᱱ ᱵᱟᱞᱮ ᱢᱮᱱᱟ, ᱦᱮᱸ ᱥᱮ᱾ ᱪᱮᱫᱟᱜ ᱥᱮ ᱟᱞᱮ ᱰᱨᱟᱢᱟ ᱵᱟ ᱠᱚᱱᱴᱨᱳᱵᱷᱟᱨᱥᱤ ᱵᱟᱝ ᱞᱟᱹᱠᱛᱤ ᱛᱟᱞᱮᱭᱟ, ᱟᱨ ᱟᱞᱮ ᱚᱱᱟ ᱠᱷᱟᱹᱛᱤᱨ ᱵᱟᱞᱮ ᱞᱟᱹᱭᱟ᱾ ᱛᱚ ᱫᱮᱞᱟ ᱮᱱᱠᱷᱟᱱ ᱚᱱᱟ ᱥᱮᱨᱮᱧ ᱴᱚᱯᱤᱠ ᱨᱮᱵᱚᱱ ᱪᱟᱞᱟᱣ ᱞᱮᱱ ᱜᱮ, ᱚᱱᱟ ᱥᱮᱨᱮᱧ ᱨᱮ ᱪᱮᱫ ᱛᱟᱦᱮᱸ ᱠᱟᱱᱟ ᱚᱱᱟ ᱥᱟᱱᱟᱢᱟᱜ ᱤᱧ ᱢᱮᱛᱟ ᱵᱚᱱᱟ᱾ ᱛᱚ ᱱᱚᱣᱟ ᱯᱩᱨᱟᱹ ᱥᱮᱨᱮᱧ ᱛᱟᱦᱮᱸ ᱠᱟᱱᱟ 6.25 ᱥᱮᱠᱮᱱᱰ ᱨᱮᱱᱟᱜ, 33 ᱥᱮᱠᱮᱱᱰ ᱨᱮ ᱢᱮᱱ ᱟᱠᱟᱱᱟ, "ᱥᱟᱱᱛᱟᱞᱤ ᱯᱟᱹᱨᱥᱤ ᱡᱩᱫᱤᱢ ᱵᱟᱧᱪᱟᱭᱟ ᱦᱳ, ᱵᱳᱨᱰᱤᱧ ᱚᱞᱟ ᱥᱟᱱᱛᱟᱞᱤ ᱵᱚᱱ ᱯᱟᱸᱡᱟᱭᱟ᱾" ᱛᱚ ᱱᱚᱣᱟ ᱛᱟᱦᱮᱸ ᱠᱟᱱᱟ ᱯᱷᱟᱨᱥᱴ ᱯᱚᱭᱮᱱᱴ᱾ ᱚᱱᱟ ᱛᱟᱭᱚᱢ ᱥᱮᱠᱮᱱᱰ ᱯᱚᱭᱮᱱᱴ ᱛᱟᱦᱮᱸ ᱠᱟᱱᱟ 1 ᱢᱤᱱᱤᱴ 5 ᱥᱮᱠᱮᱱᱰ ᱨᱮ, ᱡᱟᱦᱟᱸ ᱫᱚ ᱢᱮᱱ ᱟᱠᱟᱱᱟ, "ᱨᱟᱡᱽ ᱵᱷᱟᱥᱟ ᱥᱟᱱᱛᱟᱞᱤ ᱵᱚᱱ ᱵᱮᱱᱟᱣᱟ ᱦᱳ, ᱨᱳᱢᱟᱱ ᱵᱚᱱ ᱯᱨᱚᱪᱟᱨ ᱯᱨᱚᱪᱟᱨᱟ᱾" ᱛᱚ ᱱᱚᱰᱮ ᱢᱤᱫᱴᱟᱝ ᱡᱤᱱᱤᱥ ᱵᱟᱭ ᱵᱩᱡᱷᱟᱹᱜ ᱠᱟᱱᱟ, ᱡᱩᱫᱤ ᱨᱳᱢᱟᱱ ᱵᱚᱱ ᱯᱨᱚᱪᱟᱨ ᱯᱨᱚᱪᱟᱨᱟ, ᱮᱱᱠᱷᱟᱱ ᱫᱚ ᱨᱟᱡᱽ ᱵᱷᱟᱥᱟ ᱥᱟᱱᱛᱟᱞᱤ ᱪᱤᱠᱟᱹᱛᱮ ᱛᱮᱭᱟᱨᱚᱜᱼᱟ? ᱟᱨ ᱚᱱᱟ ᱥᱟᱶᱛᱮ ᱥᱟᱱᱛᱟᱞᱤ ᱯᱟᱹᱨᱥᱤ ᱪᱤᱠᱟᱹᱛᱮ ᱵᱟᱧᱪᱟᱣ ᱛᱟᱦᱮᱱᱟ? ᱛᱚ ᱱᱚᱣᱟ ᱠᱚ ᱤᱫᱤ ᱠᱟᱛᱮ ᱱᱚᱝᱠᱟ ᱢᱚᱱᱮᱜ ᱠᱟᱱ ᱛᱟᱦᱮᱸᱫ ᱡᱮ ᱱᱚᱣᱟ ᱫᱚ ᱯᱩᱨᱟᱹ ᱮᱲᱮ ᱠᱟᱛᱷᱟ ᱞᱟᱹᱭᱚᱜ ᱠᱟᱱᱟ᱾ ᱪᱮᱫᱟᱜ ᱥᱮ ᱟᱵᱚ ᱡᱩᱫᱤ ᱨᱟᱡᱽ ᱵᱷᱟᱥᱟ ᱵᱚᱱ ᱯᱨᱚᱪᱟᱨ ᱯᱨᱚᱪᱟᱨᱟ, ᱮᱱᱠᱷᱟᱱ ᱫᱚ ᱥᱟᱱᱛᱟᱞᱤ ᱯᱟᱹᱨᱥᱤ ᱵᱟᱧᱪᱟᱣ ᱵᱟᱝ ᱛᱟᱦᱮᱱᱟ, ᱟᱨ ᱫᱚᱥᱟᱨ ᱠᱟᱛᱷᱟ ᱦᱩᱭᱩᱜ ᱠᱟᱱᱟ ᱥᱟᱱᱛᱟᱞᱤ ᱨᱟᱡᱽ ᱵᱷᱟᱥᱟ ᱵᱟᱝ ᱛᱮᱭᱟᱨᱚᱜᱼᱟ᱾ ᱛᱚ ᱱᱚᱣᱟ ᱠᱚ ᱤᱫᱤ ᱠᱟᱛᱮ ᱜᱮ ᱥᱳᱥᱟᱞ ᱢᱤᱰᱤᱭᱟ ᱨᱮ ᱫᱚᱢᱮ ᱛᱮᱫ ᱜᱮ ᱵᱷᱟᱭᱨᱟᱞᱚᱜ ᱠᱟᱱ ᱛᱟᱦᱮᱸᱫ ᱱᱚᱣᱟ ᱱᱤᱭᱩᱡᱽ, ᱯᱷᱮᱥᱵᱩᱠ ᱠᱚᱨᱮ᱾ ᱛᱚ ᱚᱱᱟ ᱱᱤᱭᱩᱡᱽ ᱜᱤᱧ ᱠᱚᱵᱷᱟᱨ ᱞᱮᱫ ᱛᱟᱦᱮᱸᱫ᱾ ᱛᱚ ᱱᱚᱣᱟ ᱠᱚ ᱤᱫᱤ ᱠᱟᱛᱮ ᱜᱮ ᱟᱭᱢᱟ ᱜᱟᱱ ᱜᱚᱢᱠᱮ ᱛᱟᱠᱚ ᱟᱭᱢᱟ ᱠᱤᱪᱷᱩ ᱠᱚ ᱠᱚᱢᱮᱱᱴ ᱮᱫᱟ᱾ ᱛᱚ ᱜᱚᱢᱠᱮ ᱠᱚ ᱢᱮᱱ ᱛᱟᱵᱚᱱ ᱯᱮ ᱡᱮ ᱚᱠᱟᱨᱮ ᱯᱷᱮᱠ ᱱᱤᱭᱩᱡᱽ ᱠᱚᱵᱷᱟᱨ ᱟᱠᱟᱱᱟ, ᱪᱮᱫᱟᱜ ᱥᱮ ᱥᱮᱨᱮᱧ ᱨᱮᱜᱮ ᱢᱮᱱ ᱟᱠᱟᱱᱟ ᱡᱮ ᱥᱟᱱᱛᱟᱞᱤ ᱯᱟᱹᱨᱥᱤ ᱵᱟᱧᱪᱟᱣ ᱵᱚᱱ ᱫᱚᱦᱚᱭᱟ ᱟᱨ ᱥᱟᱱᱛᱟᱞᱤ ᱯᱟᱹᱨᱥᱤ ᱨᱟᱡᱽᱵᱷᱟᱥᱟ ᱵᱚᱱ ᱛᱮᱭᱟᱨᱟ ᱢᱮᱱᱛᱮ᱾ ᱚᱱᱟ ᱞᱟᱹᱜᱤᱫ ᱛᱮ ᱨᱳᱢᱟᱱ ᱵᱚᱱ ᱯᱨᱚᱪᱟᱨ ᱯᱨᱚᱪᱟᱨ ᱢᱟ᱾ ᱛᱚ ᱱᱚᱰᱮ ᱱᱚᱝᱠᱟ ᱵᱩᱡᱷᱟᱹᱜ ᱠᱟᱱ ᱛᱟᱦᱮᱸᱱᱟ ᱡᱮ ᱟᱵᱚ ᱵᱷᱩᱞ ᱵᱚᱱ ᱵᱩᱡᱷᱟᱹᱣᱮᱫ ᱠᱚᱣᱟ ᱥᱮ ᱮᱲᱮ ᱠᱟᱛᱷᱟ ᱢᱮᱱᱚᱜ ᱠᱟᱱ ᱞᱮᱠᱟ ᱢᱚᱱᱮᱜ ᱠᱟᱱ ᱛᱟᱦᱮᱸᱱᱟ᱾ ᱛᱚ ᱱᱚᱣᱟ ᱠᱚ ᱤᱫᱤ ᱠᱟᱛᱮ ᱥᱴᱤᱯᱷᱮᱱ ᱴᱩᱰᱩ ᱫᱟᱫᱟ ᱛᱟᱹᱠᱤᱱ ᱠᱤᱱ ᱠᱚᱞ ᱞᱮᱫᱟ ᱟᱨ ᱠᱚᱞ ᱛᱟᱭᱚᱢ ᱜᱟᱞᱚᱪ ᱦᱩᱭᱱᱟ᱾ ᱛᱚ ᱫᱮᱞᱟ ᱮᱱᱠᱷᱟᱱ ᱡᱟᱦᱟᱸ ᱠᱚᱜᱮ ᱜᱟᱞᱚᱪ ᱦᱩᱭ ᱠᱟᱱᱟ ᱚᱱᱟ ᱠᱚ ᱟᱯᱮ ᱥᱟᱢᱟᱝ ᱨᱤᱧ ᱥᱚᱫᱚᱨ ᱮᱫᱟ᱾ ᱛᱚ ᱟᱯᱮ ᱜᱮ ᱰᱤᱥᱟᱭᱤᱰ ᱛᱟᱵᱚᱱ ᱯᱮ ᱡᱮ ᱤᱧᱟᱹᱜ ᱛᱤᱱᱟᱹᱜ ᱩᱰᱟᱹᱝ ᱵᱷᱩᱞ ᱟᱠᱟᱱᱟ᱾ ᱟᱨ ᱦᱮᱸ, ᱡᱩᱫᱤ ᱥᱟᱹᱨᱤ ᱜᱮ ᱤᱧᱟᱹᱜ ᱵᱷᱩᱞ ᱟᱠᱟᱱ ᱠᱷᱟᱱ ᱥᱴᱤᱯᱷᱮᱱ ᱴᱩᱰᱩ ᱫᱟᱫᱟ ᱴᱷᱮᱱ ᱱᱚᱣᱟ ᱜᱤᱧ ᱱᱮᱦᱚᱨᱚᱜᱼᱟ ᱡᱮ ᱡᱮᱢᱚᱱᱴᱟ ᱱᱚᱣᱟ ᱵᱷᱤᱰᱤᱭᱳ ᱨᱮᱵᱤᱱ ᱠᱚᱢᱮᱱᱴ ᱟᱠᱟᱫᱟ, ᱱᱚᱣᱟ ᱵᱷᱤᱰᱤᱭᱳ ᱨᱮᱦᱚᱸ ᱠᱚᱢᱮᱱᱴ ᱵᱤᱱ, ᱤᱧ ᱱᱚᱣᱟ ᱯᱮᱭᱟ ᱵᱷᱤᱰᱤᱭᱳᱧ ᱰᱤᱞᱤᱴᱟ᱾ ᱟᱨ ᱦᱮᱸ, ᱱᱚᱣᱟ ᱪᱮᱱᱮᱞ ᱨᱮᱫᱚ ᱥᱩᱫᱷᱩ ᱱᱤᱭᱩᱡᱽ ᱜᱮᱵᱚᱱ ᱧᱟᱢ ᱞᱟᱹᱜᱤᱫ, ᱱᱚᱝᱠᱟᱱ ᱵᱷᱤᱰᱤᱭᱳ ᱫᱚ ᱟᱫᱚ ᱵᱟᱹᱧ ᱛᱮᱭᱟᱨ ᱞᱟᱹᱜᱤᱫ᱾ ᱤᱧ ᱫᱚ ᱥᱴᱤᱯᱷᱮᱱ ᱴᱩᱰᱩ ᱠᱟᱹᱱᱟᱹᱧ, ᱦᱮᱸ᱾ ᱦᱮᱸ ᱫᱟᱫᱟ, ᱢᱮᱱ ᱵᱤᱱ᱾ ᱟᱫᱚ ᱚᱱᱟᱜᱤᱧ ᱢᱮᱱ ᱛᱟᱦᱮᱱᱟ, ᱪᱮᱫ ᱠᱚ ᱵᱷᱤᱰᱤᱭᱳ ᱠᱚ ᱟᱲᱟᱜ ᱠᱟᱱ, ᱤᱧ ᱢᱟ ᱵᱤᱨᱳᱫᱷ ᱨᱮᱢᱟ ᱵᱟᱹᱧ ᱥᱮᱨᱮᱧ ᱠᱟᱜ, ᱚᱱᱟ ᱚᱞᱪᱤᱠᱤ ᱵᱤᱨᱳᱫᱷ ᱨᱮᱢᱟ᱾ ᱚᱱᱟ ᱫᱚ ᱵᱤᱨᱳᱫᱷ ᱫᱚ ᱵᱟᱝ ᱠᱟᱱᱟ, ᱚᱱᱟ ᱫᱚ ᱨᱚᱦᱢᱟᱱ ᱨᱮᱱ ᱠᱚ ᱥᱮᱨᱮᱧ ᱦᱚᱪᱚ ᱞᱤᱫᱤᱧᱟ, ᱟᱫᱚ ᱵᱤᱨᱳᱫᱷ ᱫᱚ ᱵᱟᱝ ᱠᱟᱱᱟ ᱚᱱᱟ ᱫᱚ᱾ ᱚᱱᱟ ᱵᱟᱵᱚᱫ ᱛᱮ ᱚᱞᱪᱤᱠᱤ ᱵᱳᱭ ᱠᱚᱦᱚᱸ ᱵᱤᱨᱳᱫᱷ ᱫᱚ ᱵᱟᱪᱚ ᱚᱞ ᱠᱟᱱ, ᱵᱟᱭ ᱥᱮᱨᱮᱧ ᱠᱟᱱᱟ ᱚᱱᱟ ᱨᱮᱦᱚᱸ᱾ ᱵᱟᱝᱟ, ᱚᱱᱟᱨᱮ ᱡᱟᱦᱟᱸ ᱢᱤᱫᱴᱟᱝ ᱯᱚᱭᱮᱱᱴ ᱦᱟᱸᱜ ᱞᱟᱹᱭ ᱟᱠᱟᱱᱟ, ᱟᱵᱚ ᱫᱚ ᱨᱳᱢᱟᱱ ᱵᱚᱱ ᱯᱟᱥᱱᱟᱣᱟ, ᱡᱟᱦᱟᱸ ᱫᱚ ᱵᱩᱴᱟᱹᱜ ᱠᱟᱱᱟ, ᱦᱮᱸ᱾ ᱟᱫᱚ ᱦᱟᱸᱜ ᱟᱹᱞᱤᱧ ᱫᱚ ᱵᱟᱹᱞᱤᱧ ᱠᱚᱵᱷᱟᱨ ᱠᱮᱭᱟ, ᱟᱫᱚ ᱥᱳᱥᱟᱞ ᱢᱤᱰᱤᱭᱟ ᱨᱮ ᱚᱱᱟ ᱠᱚ ᱡᱚᱠᱷᱚᱱ ᱟᱹᱪᱩᱨ ᱵᱟᱲᱟᱜ ᱠᱟᱱᱟ, ᱟᱫᱚ ᱥᱳᱥᱟᱞ ᱢᱤᱰᱤᱭᱟ ᱨᱮ ᱱᱤᱭᱩᱡᱽ ᱠᱚᱞᱤᱧ ᱠᱚᱵᱷᱟᱨ ᱵᱟᱲᱟᱭᱮᱫᱼᱟ ᱛᱚ᱾ ᱚᱱᱟ ᱫᱟᱨᱟᱭ ᱛᱮᱞᱤᱧ ᱮᱢ ᱠᱮᱫ᱾ ᱚᱱᱟ ᱞᱟᱹᱜᱤᱫ ᱱᱤᱭᱟᱹ ᱯᱷᱳᱱ ᱞᱟᱹᱜᱤᱫ ᱵᱟᱝ ᱜᱟᱯᱟ ᱞᱟᱹᱜᱤᱫ ᱞᱤᱧ ᱢᱮᱱᱮᱫ ᱛᱟᱦᱮᱱᱟ᱾ ᱦᱮᱸ, ᱦᱮᱸ, ᱦᱮᱸ᱾ ᱟᱫᱚ ᱧᱮᱞ ᱯᱮ ᱟᱯᱮ ᱪᱮᱫ ᱞᱮᱠᱟᱛᱮ ᱵᱮᱥ ᱵᱷᱟᱜᱮ ᱯᱮ ᱪᱮᱥᱴᱟᱭᱮᱫᱟ᱾ ᱮᱱᱟᱱ ᱡᱮ ᱱᱮ ᱦᱚᱲᱟᱜ ᱦᱚᱸ ᱵᱚᱫᱱᱟᱢ ᱵᱟᱝ ᱦᱩᱭ ᱮᱱᱟ, ᱤᱧ ᱢᱮᱱᱟ᱾ ᱵᱩᱡᱷᱟᱹᱣ? ᱛᱟᱦᱚᱞᱮ ᱦᱟᱸᱜ ᱚᱱᱟ ᱫᱚ ᱦᱟᱸᱜ ᱢᱟᱱᱮ ᱱᱚᱝᱠᱟ ᱢᱳᱴᱤᱵᱷ ᱛᱮᱫᱚ ᱵᱟᱝ ᱛᱟᱦᱮᱸ ᱠᱟᱱᱟ ᱡᱮ ᱚᱞᱪᱤᱠᱤ ᱤᱫᱤᱭᱟᱛᱮᱫ ᱫᱚ ᱦᱟᱸᱜ᱾ ᱟᱫᱚ ᱚᱱᱟ ᱛᱚ ᱚᱞᱪᱤᱠᱤ ᱥᱤᱫᱷᱟᱹ ᱠᱨᱚᱥ ᱚᱞ ᱠᱟᱱ ᱛᱟᱦᱮᱱᱟ ᱤᱧᱟᱹᱜ ᱯᱷᱳᱴᱳ ᱴᱷᱮᱡ᱾ ᱦᱮᱸ, ᱦᱮᱸ, ᱦᱮᱸ᱾ ᱟᱫᱚ ᱤᱧ ᱫᱚ ᱧᱮᱞ ᱢᱮ ᱚᱱᱟ ᱫᱚ, ᱤᱧ ᱫᱚ ᱡᱟᱦᱟᱱᱟᱜ ᱜᱤᱧ ᱥᱮᱨᱮᱧᱟ, ᱡᱩᱫᱤ ᱤᱧ ᱴᱷᱤᱠᱤᱧ ᱟᱹᱭᱠᱟᱹᱣ ᱞᱮᱠᱷᱟᱱ, ᱮᱱᱠᱷᱟᱱ ᱵᱤᱨᱳᱫᱷ ᱫᱚ ᱵᱟᱹᱧ ᱵᱤᱨᱳᱫᱷ ᱠᱟᱫᱟ ᱚᱱᱟ ᱨᱮᱱᱟᱜ ᱚᱞᱪᱤᱠᱤ ᱨᱮᱱᱟᱜ ᱫᱚ᱾ ᱚ, ᱦᱮᱸ᱾ ᱵᱟᱝᱟ, ᱟᱫᱚ ᱦᱟᱸᱜ ᱚᱱᱟ ᱱᱚᱝᱠᱟ ᱧᱮᱞᱚᱜ ᱠᱟᱱ ᱛᱟᱦᱮᱸᱫ ᱥᱮ᱾ ᱫᱷᱚᱨᱚᱢ, ᱡᱚᱛᱚ ᱫᱷᱚᱨᱚᱢ ᱨᱮᱱᱟᱜ ᱤᱧ ᱥᱮᱨᱮᱧ ᱜᱮᱭᱟ, ᱢᱮᱱᱠᱷᱟᱱ ᱵᱤᱨᱳᱫᱷ ᱫᱚ ᱵᱟᱝ, ᱡᱟᱦᱟᱱ ᱫᱷᱚᱨᱚᱢ ᱜᱮ ᱵᱟᱹᱧ ᱵᱤᱨᱳᱫᱷ ᱜᱮᱭᱟᱧ, ᱡᱚᱛᱚ ᱫᱷᱚᱨᱚᱢ, ᱡᱚᱛᱚ ᱵᱷᱟᱥᱟ ᱜᱤᱧ ᱥᱟᱯᱳᱨᱴᱟᱜ ᱜᱮᱭᱟ᱾ ᱦᱮᱸ, ᱦᱮᱸ᱾ ᱢᱮᱱᱠᱷᱟᱱ ᱦᱟᱸᱜ ᱚᱱᱟᱨᱮ ᱠᱟᱹᱴᱤᱡ ᱪᱩᱞᱩᱝ ᱱᱚᱝᱠᱟ ᱵᱩᱡᱷᱟᱹᱜ ᱠᱟᱱ ᱛᱟᱦᱮᱸᱫ ᱡᱮ ᱚᱞᱪᱤᱠᱤ ᱫᱚ ᱵᱟᱝᱟ, ᱨᱳᱢᱟᱱ ᱵᱚᱱ ᱯᱟᱥᱱᱟᱣᱟ, ᱚᱱᱟ ᱠᱷᱟᱹᱛᱤᱨ᱾ ᱦᱮᱸ, ᱢᱮᱱᱠᱷᱟᱱ ᱚᱞᱪᱤᱠᱤ ᱵᱟᱵᱚᱱ ᱯᱟᱥᱟ, ᱚᱱᱟ ᱦᱚᱸᱛᱚ ᱵᱟᱝ ᱜᱟᱱᱚᱜ ᱠᱟᱱ ᱛᱟᱦᱮᱸᱫ᱾ ᱚᱞᱪᱤᱠᱤ ᱨᱮᱱᱟᱜ ᱡᱟᱦᱟᱸ ᱡᱤᱛᱠᱟᱹᱨ ᱦᱚᱸᱛᱚ ᱚᱱᱟ ᱡᱤᱱᱤᱥ ᱵᱟᱝ ᱦᱩᱭ ᱠᱟᱱᱟ ᱚᱱᱟ ᱥᱮᱨᱮᱧ ᱨᱮ᱾ ᱦᱮᱸ᱾ ᱠᱷᱟᱹᱞᱤ ᱨᱳᱢᱟᱱ ᱨᱮᱱᱟᱜ ᱡᱤᱛᱠᱟᱹᱨ ᱦᱩᱭ ᱠᱟᱱᱟ, ᱚᱞᱪᱤᱠᱤ ᱨᱮᱱᱟᱜ ᱡᱟᱦᱟᱸ ᱡᱤᱛᱠᱟᱹᱨ ᱫᱚ ᱵᱟᱹᱱᱩᱜᱼᱟ᱾ ᱵᱟᱝᱟ, ᱚᱞᱪᱤᱠᱤ ᱫᱚ ᱵᱟᱝ ᱦᱩᱭ ᱠᱟᱱᱟ, ᱠᱤᱱᱛᱩ ᱱᱚᱝᱠᱟ ᱦᱤᱡᱩᱜ ᱠᱟᱱ ᱛᱟᱦᱮᱸᱫ ᱠᱟᱛᱷᱟᱴᱟ ᱡᱮ ᱥᱟᱱᱛᱟᱲ ᱠᱚᱫᱚ ᱟᱵᱚ ᱚᱞᱪᱤᱠᱤ ᱵᱚᱱ ᱯᱟᱥᱱᱟᱣ, ᱚᱞᱪᱤᱠᱤ ᱫᱚ ᱵᱟᱝᱟ, ᱨᱳᱢᱟᱱ ᱵᱚᱱ ᱯᱟᱥᱱᱟᱣᱟ ᱢᱮᱱᱛᱮ᱾ ᱴᱷᱤᱠ ᱜᱮᱭᱟ, ᱚᱱᱟ ᱫᱚ ᱦᱩᱭ ᱠᱟᱱ ᱜᱮᱭᱟ᱾ ᱦᱮᱸ, ᱦᱮᱸ᱾ ᱢᱮᱱᱠᱷᱟᱱ ᱚᱱᱟ ᱫᱚ ᱟᱹᱞᱤᱧᱟᱜ ᱚᱞᱟᱜ ᱥᱮᱨᱮᱧ ᱫᱚ ᱵᱟᱝ ᱠᱟᱱᱟ᱾ ᱟᱫᱚ ᱟᱹᱞᱤᱧ ᱚ, ᱢᱟᱱᱮ ᱚᱱᱟ ᱥᱮᱨᱮᱧ ᱫᱚᱠᱚ ᱚᱞᱟᱫ ᱵᱤᱱ, ᱚᱱᱟ ᱥᱮᱨᱮᱧ ᱫᱚᱠᱚ ᱚᱞᱟᱫ ᱵᱤᱱ ᱛᱟᱦᱮᱸᱫ ᱛᱚ? ᱦᱮᱸ, ᱚᱱᱟ ᱦᱚᱸᱛᱚ ᱧᱮᱞ ᱵᱤᱱ, ᱞᱤᱨᱤᱠᱥ ᱠᱚᱫᱚ ᱢᱮᱱᱟᱜ ᱠᱚᱣᱟ ᱮᱴᱟᱜ ᱦᱚᱲ ᱜᱮ᱾ ᱦᱮᱸ, ᱦᱮᱸ᱾ ᱵᱟᱝᱟ, ᱚᱱᱟ ᱰᱤᱥᱠᱨᱤᱯᱥᱚᱱ ᱨᱮ ᱧᱩᱛᱩᱢ ᱠᱚᱞᱤᱧ ᱧᱮᱞ ᱠᱮᱫᱟ, ᱟᱹᱵᱤᱱᱟᱜ ᱜᱮ ᱢᱮᱱᱟᱜᱼᱟ ᱛᱚ, ᱟᱨ ᱟᱹᱵᱤᱱ ᱢᱟ ᱟᱹᱰᱤ ᱡᱳᱨᱞᱤᱧ ᱢᱟᱱᱟᱣ ᱯᱮ ᱠᱮᱭᱟ, ᱠᱟᱨᱚᱱ ᱱᱚᱛᱮ ᱨᱮ ᱥᱮᱠᱮᱱᱰ ᱱᱚᱢᱵᱚᱨ ᱦᱟᱸᱜ ᱵᱤᱱ ᱧᱩᱨᱩᱜ ᱠᱟᱱᱟ, ᱛᱚ ᱡᱷᱚᱛᱚ ᱠᱷᱚᱱᱟᱜ ᱞᱟᱹᱴᱩ ᱤᱭᱩᱴᱤᱭᱩᱵᱟᱨ ᱠᱟᱱᱟ ᱵᱤᱱ, ᱟᱨ ᱟᱹᱵᱤᱱ ᱨᱮᱱ ᱟᱹᱰᱤ ᱯᱷᱨᱮᱱᱰ ᱠᱚ ᱢᱮᱱᱟᱜ ᱠᱚ ᱛᱟᱵᱤᱱᱟ, ᱡᱟᱦᱟᱸᱭ ᱟᱭᱢᱟ ᱜᱟᱱ ᱤᱭᱩᱴᱤᱭᱩᱵᱟᱨ ᱠᱚ, ᱡᱟᱦᱟᱸᱭ ᱠᱚᱵᱤᱱ ᱴᱷᱤᱠᱟᱹ ᱠᱚᱜᱮᱭᱟ, ᱩᱱᱠᱩ ᱥᱟᱶ ᱦᱚᱸ ᱜᱟᱞᱢᱟᱨᱟᱣ ᱦᱩᱭ ᱵᱟᱲᱟᱜ ᱜᱮᱭᱟ᱾ ᱥᱴᱤᱯᱷᱮᱱ ᱫᱟᱫᱟ ᱢᱟᱱᱮ, ᱟᱫᱚᱧ ᱞᱟᱹᱭᱫᱟ᱾ ᱟᱫᱚᱧ ᱞᱟᱹᱭᱫᱟ, ᱯᱨᱚᱵᱞᱮᱢ ᱡᱮᱱᱚ ᱵᱟᱝ ᱦᱩᱭᱩᱜ ᱛᱟᱵᱚᱱ, ᱡᱚᱛᱚ ᱦᱚᱲ ᱦᱮᱸ, ᱦᱮᱸ, ᱦᱮᱸ᱾ ᱦᱚᱲ ᱡᱟᱹᱛ ᱠᱟᱱ ᱜᱮᱭᱟ ᱵᱚᱱ, ᱥᱟᱱᱛᱟᱲ ᱡᱟᱹᱛ ᱠᱟᱱᱟ ᱵᱚᱱ᱾ ᱪᱮᱫᱟᱜ ᱢᱤᱫ ᱦᱚᱲᱟᱜ ᱧᱩᱛᱩᱢ ᱠᱷᱟᱨᱟᱯ ᱛᱟᱭᱟ, ᱚᱱᱟ ᱦᱮᱸ, ᱦᱮᱸ᱾ ᱚᱱᱟ ᱦᱚᱸ ᱱᱟᱯᱟᱭ ᱵᱟᱝ ᱠᱟᱱᱟ᱾ ᱛᱟᱨᱯᱚᱨ ᱦᱚᱞᱟ ᱢᱟᱦᱫᱮᱨ ᱤᱧ ᱫᱚ ᱵᱷᱤᱰᱤᱭᱳᱧ ᱧᱮᱞ ᱠᱮᱫ ᱛᱟᱵᱤᱱᱟ, ᱟᱵᱤᱱᱟᱜ ᱨᱮ ᱮᱠᱷᱚᱱ ᱤᱭᱟᱹ ᱞᱚᱠᱠᱷᱚᱱ ᱫᱟᱫᱟ ᱥᱮᱱ ᱟᱠᱟᱱᱟ᱾ ᱟᱨ ᱦᱮᱸ, ᱜᱟᱯᱟ ᱦᱟᱸᱜ ᱞᱮ ᱨᱤᱞᱤᱡᱟ ᱚᱱᱟ ᱫᱚ᱾ ᱦᱮᱸ᱾ ᱚᱱᱟ ᱦᱚᱸ ᱛᱟᱭᱚᱢ ᱛᱮ ᱮᱢᱟᱞᱤᱧ ᱦᱟᱸᱜ ᱚᱱᱟ ᱟᱯᱰᱮᱴ ᱦᱚᱸ᱾ ᱦᱮᱸ, ᱦᱮᱸ᱾ ᱱᱚᱝᱠᱟᱱᱟᱜ ᱫᱚ ᱵᱟᱝᱟ ᱡᱮ ᱯᱩᱨᱟᱹ ᱡᱟᱦᱟᱱᱟᱜ ᱜᱮ, ᱟᱹᱵᱤᱱᱟᱜ ᱱᱟᱯᱟᱭ ᱡᱤᱱᱤᱥ ᱦᱚᱸ ᱟᱹᱞᱤᱧ ᱞᱤᱧ ᱯᱨᱚᱪᱟᱨ ᱯᱨᱚᱪᱟᱨᱟ᱾ ᱡᱩᱫᱤ ᱚᱱᱠᱟᱱᱟᱜ, ᱡᱩᱫᱤ ᱥᱟᱹᱨᱤᱭᱟᱜ ᱵᱟᱝ ᱠᱟᱱ ᱠᱷᱟᱱ ᱚᱱᱟ ᱫᱚ ᱚᱰᱤᱭᱮᱱᱥ ᱠᱚ ᱞᱟᱹᱭᱟ᱾ ᱟᱨᱦᱚᱸ ᱟᱵᱮᱱ ᱥᱟᱶ ᱥᱟᱶᱛᱮ ᱟᱨᱦᱚᱸ ᱮᱴᱟᱜ ᱠᱚ ᱡᱟᱦᱟᱸᱭ ᱠᱚ ᱢᱚᱥᱞᱟ ᱠᱚ ᱮᱢᱟᱜ ᱠᱟᱱᱟ ᱛᱚ᱾ ᱦᱮᱸ, ᱦᱮᱸ᱾ ᱡᱩᱫᱤ ᱥᱟᱹᱨᱤᱭᱟᱜ ᱵᱟᱝ ᱠᱟᱱ ᱠᱷᱟᱱ ᱟᱹᱞᱤᱧ ᱚᱰᱤᱭᱮᱱᱥ ᱞᱤᱧ ᱞᱟᱹᱭ ᱟᱠᱚᱣᱟ ᱡᱮ ᱱᱚᱣᱟ ᱫᱚ ᱥᱟᱹᱨᱤᱭᱟᱜ ᱵᱟᱝ ᱠᱟᱱᱟ᱾ ᱦᱮᱸ, ᱟᱹᱞᱤᱧᱟᱜ ᱵᱷᱩᱞ ᱦᱩᱭ ᱠᱟᱱᱟ, ᱞᱟᱹᱭ ᱟᱠᱚᱣᱟᱞᱤᱧ ᱚᱰᱤᱭᱮᱱᱥ᱾ ᱦᱮᱸ᱾ ᱟᱨ ᱧᱮᱞ ᱛᱟᱵᱚᱱ ᱵᱮᱱ, ᱦᱮᱸ, ᱡᱚᱛᱚ ᱦᱚᱲᱟᱜ ᱜᱚᱲᱚ ᱜᱚᱯᱚᱲᱚ ᱛᱮᱜᱮ ᱟᱵᱚ ᱫᱚᱵᱚᱱ ᱛᱟᱦᱮᱱ ᱢᱟ, ᱤᱧ ᱫᱚ ᱚᱱᱟᱜᱤᱧ ᱞᱟᱹᱭᱟ᱾ ᱦᱮᱸ ᱥᱮ ᱵᱟᱝ? ᱦᱮᱸ, ᱦᱮᱸ, ᱦᱮᱸ᱾ ᱡᱷᱚᱛᱚ ᱱᱟᱯᱟᱭ ᱵᱚᱱ ᱛᱟᱦᱮᱸ ᱞᱮᱱᱠᱷᱟᱱ ᱢᱟ ᱱᱟᱯᱟᱭ, ᱡᱷᱚᱛᱚ ᱡᱩᱫᱤ ᱵᱚᱱ ᱥᱟᱯᱳᱨᱴᱚᱜᱼᱟ, ᱟᱵᱚᱣᱟᱜ ᱤᱱᱰᱟᱥᱴᱨᱤ ᱜᱮ ᱞᱟᱦᱟ ᱨᱮ ᱥᱮᱱᱚᱜᱼᱟ᱾ ᱵᱟᱠᱷᱟᱡ ᱫᱚ ᱟᱵᱚ ᱨᱮᱱ ᱤᱭᱟᱹ ᱜᱮ, ᱦᱚᱲ ᱜᱮ ᱟᱵᱚ ᱠᱚ ᱚᱛ ᱞᱟᱛᱟᱨ ᱵᱚᱱᱟ᱾ ᱚᱱᱟ ᱫᱚ ᱴᱷᱤᱠ ᱫᱚ ᱵᱟᱝ ᱠᱟᱱᱟ, ᱟᱵᱚ ᱵᱚᱱ ᱴᱷᱮᱞᱟᱣ ᱪᱮᱛᱟᱱ ᱠᱚᱣᱟ᱾ ᱦᱮᱸ᱾ ᱚᱱᱟ ᱠᱟᱱᱟ ᱴᱷᱤᱠ ᱠᱟᱛᱷᱟ ᱫᱚ᱾ ᱟᱵᱚ ᱡᱩᱫᱤ ᱵᱟᱵᱚᱱ ᱥᱟᱯᱳᱨᱴᱚᱜᱼᱟ ᱟᱨ ᱟᱵᱚ ᱜᱮ ᱡᱩᱫᱤ ᱟᱵᱚ ᱢᱤᱫᱴᱟᱝ ᱨᱟᱹᱜᱤ ᱟᱹᱲᱤᱥ ᱛᱟᱦᱮᱱᱟ, ᱢᱮᱱᱠᱷᱟᱱ ᱱᱟᱯᱟᱭ ᱵᱟᱝᱟ᱾ ᱟᱫᱚ ᱚᱱᱟ ᱜᱮ ᱟᱫᱚᱧ ᱢᱮᱱᱫᱟ, ᱦᱟᱯᱮ ᱥᱮᱧ ᱜᱚᱞᱯᱚ ᱞᱟᱜᱟ ᱠᱟᱜ ᱜᱮ, ᱯᱷᱳᱴᱳ ᱠᱚᱨᱮ ᱢᱟᱧ ᱧᱮᱞ ᱠᱟᱜ ᱢᱮ, ᱟᱫᱚ ᱜᱚᱞᱯᱚ ᱦᱚᱸ ᱵᱟᱝ ᱦᱩᱭ ᱠᱟᱱᱟ᱾ ᱟᱫᱚ ᱪᱚᱞᱚ, ᱧᱩᱛᱩᱢᱟᱱ ᱤᱭᱟᱹ ᱠᱟᱱᱟ, ᱤᱭᱩᱴᱩᱵᱟᱨ ᱠᱟᱱᱟ, ᱪᱚᱞᱚ ᱯᱚᱨᱤᱪᱚᱭ ᱠᱚᱜ ᱦᱚᱸ ᱴᱷᱤᱠ ᱜᱮᱭᱟ᱾ ᱦᱮᱸ, ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ, ᱛᱚᱵᱮ ᱚᱱᱟ, ᱦᱮᱸ, ᱟᱹᱞᱤᱧ ᱦᱚᱸ ᱰᱨᱟᱭᱤᱵᱷ ᱨᱮ ᱢᱮᱱᱟᱜ ᱞᱤᱧᱟ᱾ ᱴᱷᱤᱠ ᱜᱮᱭᱟ᱾ ᱜᱟᱞᱚᱪ ᱴᱟᱭᱤᱢ ᱨᱮᱵᱚᱱ ᱯᱷᱳᱱ ᱠᱟᱫᱟ, ᱵᱷᱤᱲ ᱵᱷᱟᱲ ᱡᱟᱭᱜᱟ ᱨᱮ ᱢᱮᱱᱟᱜ ᱞᱤᱧᱟ ᱱᱤᱛᱚᱜ᱾ ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟ, ᱢᱟ ᱟᱭᱢᱟ ᱥᱟᱨᱦᱟᱣ, ᱦᱳᱭ᱾ ᱟᱭᱢᱟ ᱟᱭᱢᱟ ᱥᱟᱨᱦᱟᱣ᱾